ᱜᱟᱰᱟ ᱫᱟᱜ ᱞᱮᱠᱟ ᱚᱠᱛᱚ ᱯᱟᱨᱚᱢ ᱪᱟᱞᱟᱜ ᱠᱟᱱᱟ᱾ ᱧᱮᱞ ᱧᱮᱞ ᱛᱮᱜᱮ ᱥᱮᱴᱮᱨ ᱮᱱᱟ ᱟᱞᱮᱭᱟᱜ ᱯᱷᱟᱭᱱᱟᱞ ᱮᱠᱡᱟᱢ᱾ ᱱᱚᱣᱟ ᱯᱚᱨᱮ ᱜᱮ ᱟᱫᱚ ᱦᱟᱸᱜ ᱥᱩᱫᱟᱹᱭ ᱫᱤᱱ ᱞᱟᱹᱜᱤᱫ ᱞᱮ ᱦᱟᱱᱛᱮ ᱱᱟᱛᱮᱜᱼᱟ᱾ ᱛᱚ ᱡᱟᱠ ᱜᱮ, ᱯᱚᱨᱤᱠᱠᱷᱟ ᱮᱢᱚᱜ ᱪᱟᱞᱟᱜ ᱞᱟᱹᱜᱤᱫ ᱨᱮᱰᱤᱭᱮᱫ ᱛᱤᱧᱟᱹ ᱤᱧᱟᱹᱜ ᱮᱰᱢᱤᱴ, ᱥᱠᱮᱞ ᱟᱨ ᱡᱚᱛᱚ ᱠᱷᱚᱱᱟᱜ ᱡᱚᱨᱩᱨᱤ ᱯᱮᱱ ᱵᱚᱠᱥ᱾ ᱱᱚᱣᱟ ᱨᱮᱜᱮ ᱡᱚᱛᱚ ᱠᱤᱪᱷᱩ ᱢᱮᱱᱟᱜᱼᱟ᱾ ᱵᱳᱭ ᱤᱧ ᱤᱫᱤ ᱛᱚᱨᱟᱭᱟᱹᱧ, ᱠᱟᱨᱚᱱ ᱯᱚᱨᱤᱠᱠᱷᱟ ᱮᱛᱚᱦᱚᱵ ᱨᱮᱱᱟᱜ ᱢᱩᱪᱟᱹᱫ ᱚᱠᱛᱚ ᱦᱟᱹᱵᱤᱡ ᱡᱩᱫᱤ ᱵᱳᱭ ᱥᱟᱶᱨᱮ ᱛᱟᱦᱮᱱᱟ ᱥᱮ, ᱢᱤᱫᱴᱟᱝ ᱟᱞᱟᱫᱟ ᱜᱮ ᱡᱳᱨ ᱧᱟᱢᱚᱜᱼᱟ᱾ ᱛᱤᱱᱟᱹᱜ ᱫᱤᱱ ᱯᱟᱨᱚᱢ ᱪᱟᱞᱟᱜ ᱠᱟᱱᱟ, ᱩᱱᱟᱹᱜ ᱜᱮ ᱯᱟᱞᱮᱱ ᱱᱩᱭ ᱩᱵ ᱫᱚ ᱤᱧ ᱪᱮᱛᱟᱱ ᱨᱮ ᱨᱟᱹᱜᱤᱜ ᱠᱟᱱᱟᱭ᱾ ᱚᱱᱟ ᱦᱚᱛᱮᱡ ᱛᱮ ᱥᱮ ᱠᱷᱟᱹᱞᱤ ᱫᱟᱹᱲ ᱵᱟᱹᱜᱤ ᱦᱚᱴᱚᱣᱟᱹᱧ ᱠᱟᱱᱟ᱾ ᱱᱚᱜᱼᱚᱭ ᱧᱮᱞ ᱯᱮᱥᱮ, ᱪᱮᱫᱠᱟ ᱢᱮᱨᱚᱢ ᱪᱩᱯᱤ ᱞᱮᱠᱟ ᱩᱵ ᱧᱮᱞᱚᱜ ᱠᱟᱱ ᱛᱤᱧᱟᱹ᱾ ᱩᱱᱠᱩᱣᱟᱜ ᱪᱩᱯᱤ ᱨᱮ ᱯᱟᱞᱮᱱ ᱮᱠᱴᱩ ᱡᱟᱹᱥᱛᱤ ᱩᱵ ᱛᱟᱦᱮᱱᱟ᱾ ᱱᱚᱣᱟ ᱩᱵ ᱛᱮ ᱦᱮᱭᱟᱨ ᱥᱴᱟᱭᱤᱞ ᱵᱮᱱᱟᱣ ᱦᱚᱸ ᱞᱟᱡᱟᱣ ᱜᱮᱢ ᱟᱹᱭᱠᱟᱹᱣᱟ᱾ ᱛᱚ ᱡᱟᱠ ᱜᱮ, ᱩᱫᱽᱜᱟᱹᱨ ᱠᱟᱱᱟ, ᱚᱱᱟ ᱦᱚᱛᱮᱡ ᱛᱮ ᱪᱮᱛᱟᱱ ᱨᱤᱧ ᱥᱩᱫ ᱠᱮᱫ ᱛᱤᱧᱟᱹ᱾ ᱟᱨ ᱤᱧᱟᱹᱜ ᱥᱩᱫ ᱨᱮᱱᱟᱜ ᱥᱟᱭᱤᱡᱽ ᱧᱮᱞ ᱯᱮ, ᱪᱮᱫ ᱤᱧ ᱞᱟᱹᱭᱟ ᱵᱷᱟᱹᱭ, ᱨᱟᱱᱩ ᱦᱚᱸ ᱡᱟᱹᱱᱤᱡ ᱠᱟᱹᱴᱤᱡ ᱢᱟᱨᱟᱝ ᱧᱚᱜ ᱧᱮᱞᱚᱜᱼᱟ᱾ ᱮᱢᱱᱤᱛᱮ ᱨᱩᱯᱟᱹ ᱪᱚᱨᱪᱟ ᱥᱟᱡᱟᱣ ᱥᱟᱯᱲᱟᱣ ᱵᱟᱝ ᱰᱷᱚᱝᱤᱧᱟ, ᱚᱱᱟ ᱩᱯᱚᱨᱮ ᱛᱮᱦᱮᱧ ᱢᱟ ᱮᱠᱡᱟᱢ, ᱚᱱᱟ ᱦᱚᱛᱮᱡ ᱛᱮ ᱠᱷᱩᱵ ᱮᱠᱴᱟ ᱥᱟᱡᱟᱜ ᱦᱚᱸ ᱵᱟᱝ ᱥᱟᱱᱟᱧ ᱠᱟᱱᱟ᱾ ᱢᱮᱱᱠᱷᱟᱱ ᱚᱱᱮ ᱫᱤᱫᱤᱭᱟᱜ ᱵᱟᱯᱞᱟ ᱢᱮᱱᱟᱜᱼᱟ, ᱚᱱᱟᱛᱮ ᱠᱟᱹᱴᱤᱡ ᱡᱚᱛᱚᱱᱚᱜ ᱨᱮᱱᱟᱜ ᱞᱟᱹᱠᱛᱤ ᱢᱮᱱᱟᱜᱼᱟ᱾ ᱚᱱᱟ ᱦᱚᱛᱮᱡ ᱛᱮ ᱱᱚᱜᱼᱚᱭ ᱟᱹᱰᱤ ᱫᱤᱱ ᱨᱤᱧ ᱠᱤᱨᱤᱧ ᱞᱮᱫᱟ ᱥᱟᱱᱥᱠᱨᱤᱱ, ᱰᱮᱴ ᱵᱟᱝ ᱯᱷᱮᱞ ᱟᱠᱟᱱ ᱦᱚᱛᱮᱡ ᱛᱮᱧ ᱞᱟᱜᱟᱣᱮᱫ ᱜᱤᱭᱟᱹᱧ᱾ ᱟᱨ ᱮᱢᱱᱤ ᱛᱮᱦᱚᱸ ᱚᱲᱟᱜ ᱤᱧ ᱪᱟᱞᱟᱣ ᱟᱠᱟᱱ ᱥᱮ ᱠᱟᱹᱢᱤ ᱠᱟᱹᱢᱤ ᱛᱤᱧ ᱦᱮᱸᱫᱮᱜ ᱜᱤᱭᱟᱹᱧ᱾ ᱤᱧ ᱫᱚ ᱥᱟᱹᱛ ᱥᱟᱯᱲᱟᱣ ᱦᱩᱭ ᱟᱠᱟᱱ ᱛᱤᱧᱟᱹ, ᱱᱚᱜᱼᱚᱭ ᱤᱧᱟᱹᱜ ᱢᱚᱝᱜᱚᱞ ᱥᱩᱛᱨᱚ᱾ ᱛᱮᱦᱮᱧ ᱫᱚ ᱥᱟᱭᱠᱮᱞ ᱛᱤᱧ ᱪᱟᱞᱟᱜᱼᱟ, ᱠᱟᱨᱚᱱ 530 ᱴᱟᱠᱟ ᱮᱢ ᱠᱟᱛᱮ ᱥᱟᱭᱠᱮᱞ ᱤᱧ ᱥᱟᱨᱟ ᱦᱚᱪᱚ ᱟᱠᱟᱫ ᱛᱤᱧᱟᱹᱧ᱾ ᱟᱨ ᱩᱯᱮᱞ ᱫᱚ ᱥᱟᱭᱠᱮᱞ ᱵᱟᱭ ᱟᱹᱜᱩ ᱟᱠᱟᱫᱟ, ᱚᱱᱟ ᱦᱚᱛᱮᱡ ᱛᱮ ᱱᱚᱣᱟ ᱯᱩᱪᱩ ᱯᱟᱨᱟ ᱥᱟᱭᱠᱮᱞ ᱛᱮᱜᱮ ᱟᱞᱮ ᱞᱮ ᱦᱮᱡ ᱮᱱᱟ ᱰᱤᱯᱟᱨᱴᱢᱮᱱᱴ᱾ ᱥᱮᱨ ᱠᱚ ᱮᱠᱷᱚᱱᱳ ᱟᱹᱣᱨᱤ ᱠᱚ ᱦᱤᱡᱩᱜ ᱟᱠᱚ, ᱚᱱᱟ ᱦᱚᱛᱮᱡ ᱛᱮ ᱯᱚᱨᱤᱠᱠᱷᱟ ᱦᱚᱞ ᱨᱮᱦᱚᱸ ᱯᱷᱳᱱ ᱟᱛᱮ ᱤᱧ ᱫᱩᱲᱩᱵ ᱟᱠᱟᱱᱟᱹᱧ, ᱠᱟᱨᱚᱱ ᱥᱮᱨ ᱠᱚ ᱦᱮᱡ ᱞᱮᱱᱠᱷᱟᱱ ᱮᱢᱱᱤ ᱛᱮᱜᱮ ᱯᱷᱳᱱ ᱫᱚᱠᱚ ᱤᱫᱤ ᱛᱟᱞᱮᱭᱟᱠᱚ᱾ ᱯᱚᱨᱤᱠᱠᱷᱟ ᱛᱚ ᱠᱟᱹᱴᱤᱡ ᱵᱚᱛᱚᱨ ᱢᱟ ᱟᱹᱭᱠᱟᱹᱜ ᱜᱮᱭᱟ᱾ ᱛᱚ ᱯᱚᱨᱤᱠᱠᱷᱟ ᱠᱚ ᱮᱢ ᱵᱟᱲᱟ ᱠᱟᱛᱮ ᱟᱞᱮ ᱞᱮ ᱪᱟᱞᱟᱣ ᱮᱱᱟ ᱯᱤ ᱮᱢ ᱦᱚᱥᱯᱤᱴᱟᱞ, ᱠᱟᱨᱚᱱ ᱚᱸᱰᱮ ᱥᱩᱨᱚᱡᱤᱛ ᱵᱷᱚᱨᱛᱤ ᱢᱮᱱᱟᱭᱟ᱾ ᱦᱚᱥᱯᱤᱴᱟᱞ ᱨᱮ ᱛᱟᱦᱮᱸ ᱠᱟᱛᱮ ᱜᱮ ᱩᱱᱤ ᱫᱚ ᱯᱚᱨᱤᱠᱠᱷᱟᱭ ᱮᱢ ᱠᱟᱫ ᱛᱟᱞᱮᱭᱟᱭ᱾ ᱩᱱᱤ ᱧᱮᱞᱮ ᱞᱟᱹᱜᱤᱫ ᱜᱮ ᱠᱷᱟᱛᱟ ᱨᱮ ᱮᱱᱴᱨᱤ ᱠᱟᱛᱮ ᱵᱚᱞᱚᱭᱮᱱᱟᱞᱮ ᱥᱩᱨᱚᱡᱤᱛ ᱴᱷᱮᱱ᱾ ᱱᱤᱛᱚᱜ ᱫᱚ ᱞᱟᱦᱟ ᱠᱷᱚᱱᱟᱜ ᱟᱹᱰᱤ ᱵᱮᱥ ᱢᱮᱱᱟᱭᱟ᱾ ᱛᱚ ᱪᱚᱞᱚ ᱛᱟᱦᱞᱮ ᱛᱮᱦᱮᱧᱟᱜ ᱢᱤᱱᱤ ᱵᱞᱚᱜ ᱫᱚ ᱱᱚᱸᱰᱮ ᱜᱤᱧ ᱢᱩᱪᱟᱹᱫ ᱮᱫᱟ᱾